ᱡᱚᱭᱨᱟᱢ ᱢᱟᱦᱟᱛᱚᱭ ᱪᱟᱯᱟᱫ ᱠᱮᱜᱼᱟ ᱟᱹᱰᱤ ᱡᱚᱥ ᱜᱮ ᱫᱷᱤᱨᱤ, ᱟᱨ ᱚᱱᱟ ᱫᱷᱤᱨᱤ ᱫᱚ ᱧᱩᱨᱩ ᱟᱠᱟᱱᱟ ᱜᱷᱟᱴᱥᱤᱞᱟ ᱵᱤᱫᱷᱟᱱ ᱥᱚᱵᱷᱟ ᱨᱮ, ᱡᱟᱦᱟᱸ ᱫᱚ ᱜᱷᱟᱴᱥᱤᱞᱟ ᱨᱮ ᱡᱟᱦᱟᱸ ᱵᱤᱫᱷᱟᱱ ᱥᱚᱵᱷᱟ ᱪᱩᱱᱟᱣ ᱱᱤᱛ ᱦᱩᱭᱩᱜ ᱞᱟᱹᱜᱤᱫ ᱡᱷᱟᱲᱠᱷᱚᱸᱰ ᱯᱚᱱᱚᱛ ᱨᱮ, ᱚᱸᱰᱮ ᱧᱩᱨᱩ ᱟᱠᱟᱱᱟ᱾ ᱟᱨ ᱚᱸᱰᱮ ᱡᱷᱟᱲᱠᱷᱚᱸᱰ ᱢᱩᱠᱛᱤ ᱢᱳᱨᱪᱟ ᱟᱨ ᱵᱷᱟᱨᱚᱛ ᱡᱚᱱᱚᱛᱟ ᱯᱟᱨᱴᱤ ᱨᱮᱱ ᱠᱚ ᱡᱚᱥ ᱟᱠᱟᱱᱟ ᱟᱨ ᱡᱚᱥ ᱠᱟᱛᱮ ᱦᱟᱹᱥᱩ ᱟᱠᱟᱫ ᱠᱚᱣᱟ᱾ ᱛᱚ ᱱᱚᱣᱟ ᱫᱚ ᱪᱮᱫ ᱞᱮᱠᱟᱨᱮ, ᱚᱱᱟ ᱞᱟᱹᱜᱤᱫ ᱯᱩᱨᱟᱹ ᱵᱷᱤᱰᱤᱭᱳ ᱧᱮᱞ ᱛᱟᱵᱚᱱ ᱯᱮ, ᱟᱨ ᱯᱩᱨᱟᱹ ᱵᱷᱤᱰᱤᱭᱳ ᱵᱟᱯᱮ ᱧᱮᱞᱟ ᱛᱚᱵᱮ ᱦᱟᱸᱜ ᱵᱟᱯᱮ ᱵᱩᱡᱷᱟᱹᱣ ᱧᱟᱢ ᱫᱟᱲᱮᱭᱟᱜ ᱛᱟᱵᱚᱱᱟ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱚ ᱡᱟᱦᱟᱸᱭ ᱡᱷᱟᱲᱠᱷᱚᱸᱰ ᱯᱚᱱᱚᱛ ᱨᱮᱱ ᱠᱟᱱᱟ ᱯᱮ, ᱩᱱᱠᱩ ᱫᱚ ᱯᱩᱨᱟᱹᱯᱩᱨᱤ ᱦᱟᱸᱜ ᱯᱮ ᱵᱩᱡᱷᱟᱹᱣ ᱧᱟᱢ ᱠᱮᱜᱼᱟ ᱮᱛᱚᱦᱚᱵ ᱨᱮᱜᱮ᱾ ᱟᱨ ᱡᱟᱦᱟᱸ ᱡᱷᱟᱲᱠᱷᱚᱸᱰ ᱯᱚᱱᱚᱛ ᱨᱮᱱ ᱵᱟᱝ ᱠᱟᱱᱟ ᱯᱮ, ᱢᱮᱱᱠᱷᱟᱱ ᱡᱷᱟᱲᱠᱷᱚᱸᱰ ᱯᱚᱱᱚᱛ ᱨᱮᱱᱟᱜ ᱠᱷᱳᱡᱽ ᱠᱷᱚᱵᱚᱨ ᱠᱚᱯᱮ ᱫᱚᱦᱚᱭ ᱛᱟᱦᱮᱱᱟ, ᱩᱱᱠᱩ ᱦᱚᱸᱯᱮ ᱵᱩᱡᱷᱟᱹᱣ ᱧᱟᱢᱮᱫ ᱜᱮᱭᱟ᱾ ᱮᱱᱛᱮ ᱨᱮᱦᱚᱸ ᱡᱩᱫᱤ ᱵᱟᱯᱮ ᱵᱩᱡᱷᱟᱹᱣ ᱧᱟᱢᱮᱜᱼᱟ, ᱛᱚ ᱠᱟᱹᱡ ᱱᱚᱣᱟ ᱵᱟᱵᱚᱫ ᱛᱮ ᱱᱟᱥᱮᱱᱟᱜ ᱞᱟᱦᱟ ᱥᱮᱫ ᱤᱧ ᱠᱟᱛᱷᱟ ᱞᱮ ᱛᱟᱵᱚᱱ ᱜᱮ᱾ ᱵᱟᱲᱟᱭ ᱜᱮᱭᱟᱯᱮ ᱡᱮ ᱡᱟᱦᱟᱸ ᱫᱚ ᱵᱤᱦᱟᱨ ᱯᱚᱱᱚᱛ, ᱵᱷᱟᱨᱚᱛ ᱫᱤᱥᱚᱢ ᱨᱮᱱᱟᱜ ᱵᱤᱦᱟᱨ ᱯᱚᱱᱚᱛ ᱨᱮ ᱱᱤᱛᱚᱜ ᱵᱤᱫᱷᱟᱱ ᱥᱚᱵᱷᱟ ᱪᱩᱱᱟᱣ ᱢᱮᱱᱟᱜᱼᱟ, ᱡᱟᱦᱟᱸ MLA election ᱢᱮᱱᱟᱜᱼᱟ᱾ ᱟᱨ ᱚᱸᱰᱮ ᱫᱚ ᱦᱟᱸᱜ ᱯᱩᱨᱟᱹ ᱵᱤᱦᱟᱨ ᱯᱚᱱᱚᱛ ᱨᱮᱜᱮ MLA election ᱦᱩᱭᱩᱜᱼᱟ᱾ ᱟᱨ ᱚᱸᱰᱮᱱᱤᱡ ᱫᱚ ᱱᱟᱣᱟᱱᱤᱡ ᱢᱩᱠᱷᱭᱚᱢᱚᱱᱛᱨᱤ ᱵᱮᱱᱟᱜᱼᱟ, ᱡᱟᱦᱟᱸᱭ ᱯᱟᱨᱴᱤ ᱠᱚ ᱡᱤᱛᱠᱟᱹᱨᱚᱜᱼᱟ ᱩᱱᱤᱜᱮ ᱦᱟᱸᱜ ᱢᱩᱠᱷᱭᱚᱢᱚᱱᱛᱨᱤ ᱦᱟᱸᱜ ᱮ ᱵᱮᱱᱟᱜᱼᱟ ᱚᱱᱟ ᱯᱟᱨᱴᱤ ᱨᱮᱱ ᱜᱮ᱾ ᱛᱚ ᱡᱷᱟᱲᱠᱷᱚᱸᱰ ᱨᱮᱢᱟ ᱦᱟᱸᱜ ᱵᱤᱫᱷᱟᱱ ᱥᱚᱵᱷᱟ ᱪᱩᱱᱟᱣ ᱢᱟ ᱮᱛᱚᱦᱚᱵ ᱦᱩᱭ ᱟᱠᱟᱱᱟ, ᱯᱟᱨᱚᱢᱮᱱ ᱵᱚᱪᱷᱚᱨ ᱜᱮ ᱦᱩᱭ ᱟᱠᱟᱱᱟ᱾ ᱢᱮᱱᱠᱷᱟᱱ ᱟᱯᱮ ᱯᱮ ᱢᱮᱱᱟ ᱡᱮ ᱪᱮᱠᱟ ᱱᱚᱰᱮ ᱫᱚ ᱟᱨᱦᱚᱸ ᱵᱤᱫᱷᱟᱱ ᱥᱚᱵᱷᱟ ᱪᱩᱱᱟᱣ ᱦᱩᱭᱩᱜ ᱠᱟᱱᱟ? ᱛᱚᱵᱮ ᱱᱚᱰᱮ ᱫᱚ ᱵᱤᱫᱷᱟᱱ ᱥᱚᱵᱷᱟ ᱩᱯᱪᱩᱱᱟᱣ ᱦᱩᱭᱩᱜ ᱠᱟᱱᱟ ᱠᱷᱟᱹᱞᱤ ᱢᱤᱫᱴᱮᱱ ᱥᱤᱴ ᱨᱮᱜᱮ, ᱟᱨ ᱚᱱᱟ ᱥᱤᱴ ᱫᱚ ᱥᱣᱚᱨᱜᱤᱭᱚ ᱨᱟᱢᱫᱟᱥ ᱥᱚᱨᱮᱱ, ᱵᱚᱸᱜᱟ ᱛᱟᱞᱟᱭᱮᱱ ᱨᱟᱢᱫᱟᱥ ᱥᱚᱨᱮᱱᱟᱜ ᱥᱤᱴ᱾ ᱚᱸᱰᱮ ᱠᱷᱚᱱ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱯᱟᱨᱚᱢᱮᱱ ᱤᱞᱮᱠᱥᱚᱱ ᱨᱮ, ᱯᱟᱨᱚᱢᱮᱱ ᱪᱩᱱᱟᱣ ᱨᱮ ᱡᱷᱟᱲᱠᱷᱚᱸᱰ ᱢᱩᱠᱛᱤ ᱢᱳᱨᱪᱟ ᱨᱮᱱ ᱨᱟᱢᱫᱟᱥ ᱥᱚᱨᱮᱱᱮ ᱡᱤᱛᱠᱟᱹᱨ ᱞᱮᱱᱟ᱾ ᱢᱮᱱᱠᱷᱟᱱ ᱩᱱᱤ ᱱᱤᱛᱚᱜ ᱵᱮᱸᱰᱟᱣ ᱮᱱᱟᱭ, ᱩᱱᱤ ᱱᱤᱛᱚᱜ ᱵᱟᱹᱱᱩᱭᱟ ᱟᱵᱚ ᱛᱟᱞᱟᱨᱮ᱾ ᱩᱱᱤ ᱫᱚ ᱡᱷᱟᱲᱠᱷᱚᱸᱰ ᱥᱚᱨᱠᱟᱨ ᱨᱮ ᱱᱤᱛᱚᱜ ᱡᱟᱦᱟᱸᱭ ᱦᱮᱢᱚᱱᱛ ᱥᱚᱨᱠᱟᱨ ᱠᱟᱱᱟᱭ, ᱩᱱᱤ ᱨᱮ ᱥᱤᱪᱪᱷᱟ ᱢᱚᱱᱛᱨᱤ, ᱮᱰᱩᱠᱮᱥᱚᱱ ᱢᱤᱱᱤᱥᱴᱟᱨ ᱠᱚ ᱵᱮᱱᱟᱣ ᱟᱠᱟᱫᱮ ᱛᱟᱦᱮᱱᱟ᱾ ᱛᱚ ᱚᱱᱟ ᱠᱷᱟᱹᱛᱤᱨ ᱛᱮ ᱜᱷᱟᱴᱥᱤᱞᱟ ᱵᱤᱫᱷᱟᱱ ᱥᱚᱵᱷᱟ ᱥᱤᱴ ᱫᱚ ᱱᱤᱛᱚᱜ ᱠᱷᱟᱹᱞᱤ ᱟᱠᱟᱱᱟ ᱟᱨ ᱚᱸᱰᱮ ᱱᱤᱛᱚᱜ ᱩᱯᱪᱩᱱᱟᱣ ᱦᱩᱭᱩᱜᱼᱟ, ᱵᱟᱭ ᱤᱞᱮᱠᱥᱚᱱ ᱦᱩᱭᱩᱜᱼᱟ᱾ ᱛᱚ ᱚᱱᱟ ᱞᱟᱹᱜᱤᱫ ᱛᱮ ᱡᱩᱫᱤ ᱟᱯᱮ ᱯᱮ ᱟᱸᱡᱚᱢ ᱟᱠᱟᱫ ᱛᱟᱵᱚᱱᱟ ᱠᱷᱚᱵᱚᱨ ᱠᱚ, ᱛᱚ ᱟᱹᱰᱤᱜᱟᱱ ᱦᱚᱲ ᱯᱮ ᱵᱟᱲᱟᱭ ᱧᱟᱢ ᱠᱮᱫ ᱛᱟᱵᱚᱱ ᱜᱮᱭᱟ ᱡᱟᱹᱱᱤᱡ ᱡᱮ ᱡᱷᱟᱲᱠᱷᱚᱸᱰ ᱢᱩᱠᱛᱤ ᱢᱳᱨᱪᱟ ᱥᱮᱫ ᱠᱷᱚᱱ ᱫᱚ ᱚᱸᱰᱮ ᱫᱚ ᱨᱟᱢᱫᱟᱥ ᱥᱚᱨᱮᱱ ᱨᱮᱱ ᱠᱚᱲᱟ ᱥᱚᱢᱮᱥ ᱥᱚᱨᱮᱱ ᱠᱚ ᱛᱤᱸᱜᱩ ᱟᱠᱟᱫᱮ ᱱᱤᱛ᱾ ᱩᱱᱠᱩ ᱠᱚ ᱰᱤᱠᱞᱮᱭᱟᱨ ᱟᱠᱟᱫᱼᱟ ᱠᱚ ᱡᱮ ᱩᱱᱤ ᱜᱮ ᱚᱸᱰᱮ ᱠᱷᱚᱱ ᱫᱚᱭ ᱛᱤᱸᱜᱩᱱᱟ ᱥᱮ ᱩᱱᱤ ᱜᱮᱞᱮ ᱛᱤᱸᱜᱩ ᱠᱮᱫᱮᱭᱟ ᱵᱤᱫᱷᱟᱱ ᱥᱚᱵᱷᱟ ᱪᱩᱱᱟᱣ ᱨᱮ᱾ ᱟᱨ ᱫᱚᱥᱟᱨ ᱨᱮ ᱡᱟᱦᱟᱸᱭ ᱵᱷᱟᱨᱚᱛ ᱡᱚᱱᱚᱛᱟ ᱯᱟᱨᱴᱤ ᱠᱟᱱᱟ ᱠᱚ, BJP party, ᱩᱱᱠᱩ ᱥᱮᱫ ᱠᱷᱚᱱ ᱫᱚ ᱦᱟᱸᱜ ᱵᱟᱵᱩᱞᱟᱞ ᱥᱚᱨᱮᱱ ᱚᱸᱰᱮ ᱠᱷᱚᱱ ᱠᱚ ᱛᱤᱸᱜᱩ ᱠᱮᱫᱮᱭᱟ᱾ ᱩᱱᱠᱩ ᱠᱚ ᱰᱤᱠᱞᱮᱭᱟᱨ ᱠᱮᱜᱼᱟ ᱡᱮ ᱵᱟᱵᱩᱞᱟᱞ ᱥᱚᱨᱮᱱ ᱜᱮ ᱚᱸᱰᱮᱱᱤᱡ ᱯᱨᱚᱛᱭᱟᱥᱤ ᱦᱩᱭᱩᱜᱼᱟ ᱥᱮ ᱠᱮᱱᱰᱤᱰᱮᱴ ᱮ ᱦᱩᱭᱩᱜᱼᱟ ᱵᱷᱟᱨᱚᱛ ᱡᱚᱱᱚᱛᱟ ᱯᱟᱨᱴᱤ ᱥᱮᱫ ᱠᱷᱚᱱ, BJP party ᱥᱮᱫ ᱠᱷᱚᱱ᱾ ᱟᱨ ᱵᱟᱰᱟᱭ ᱜᱮ ᱛᱟᱵᱚᱱᱟᱯᱮ ᱡᱮ ᱡᱟᱦᱟᱸᱭ ᱵᱟᱵᱩᱞᱟᱞ ᱥᱚᱨᱮᱱ ᱠᱟᱱᱟᱭ, ᱵᱟᱵᱩᱞᱟᱞ ᱥᱚᱨᱮᱱ ᱫᱚ ᱦᱟᱸᱜ ᱪᱟᱹᱢᱯᱟᱹᱭ ᱥᱚᱨᱮᱱ ᱨᱮᱱ ᱠᱚᱲᱟ ᱠᱟᱱᱟᱭ᱾ ᱡᱟᱦᱟᱸᱭ ᱫᱚ ᱪᱟᱹᱢᱯᱟᱹᱭ ᱥᱚᱨᱮᱱ, ᱡᱟᱦᱟᱸᱭ ᱫᱚ ᱮᱛᱚᱦᱚᱵ ᱨᱮᱢᱟ ᱦᱟᱸᱜ ᱩᱱᱤ ᱡᱷᱟᱲᱠᱷᱚᱸᱰ ᱢᱩᱠᱛᱤ ᱢᱳᱨᱪᱟ ᱨᱮᱜᱮ ᱛᱟᱦᱮᱸ ᱠᱟᱱᱟ, ᱡᱚᱠᱷᱚᱱ ᱥᱤᱵᱩ ᱥᱚᱨᱮᱱᱮ ᱛᱟᱦᱮᱸ ᱠᱟᱱᱟ, ᱡᱷᱟᱲᱠᱷᱚᱸᱰ ᱢᱩᱠᱛᱤ ᱢᱳᱨᱪᱟ ᱨᱮ ᱵᱟᱭ ᱵᱮᱱᱟᱣ ᱟᱠᱟᱱ ᱛᱟᱦᱮᱱᱟ᱾ ᱚᱱᱟ ᱠᱷᱚᱱ ᱞᱟᱦᱟ ᱨᱮᱜᱮ ᱩᱱᱤ ᱵᱷᱟᱨᱚᱛ ᱡᱚᱱᱚᱛᱟ ᱯᱟᱨᱴᱤ ᱥᱮᱱᱮ ᱥᱮᱱ ᱮᱱᱟ, ᱪᱮᱫᱟᱜ ᱥᱮ ᱩᱱᱤ ᱫᱚ ᱱᱚᱣᱟᱭ ᱢᱮᱱ ᱠᱮᱜᱼᱟ ᱩᱱ ᱡᱚᱠᱷᱚᱱ ᱡᱮ ᱤᱧ ᱫᱚ ᱢᱩᱠᱷᱭᱚᱢᱚᱱᱛᱨᱤ ᱠᱚ ᱫᱚᱦᱚ ᱞᱤᱫᱤᱧᱟ, ᱢᱮᱱᱠᱷᱟᱱ ᱛᱷᱚᱲᱟ ᱫᱤᱱ ᱵᱟᱫᱽ ᱜᱮ ᱤᱧ ᱚᱸᱰᱮ ᱢᱩᱠᱷᱭᱚᱢᱚᱱᱛᱨᱤ ᱠᱷᱚᱱ ᱠᱚ ᱚᱪᱚᱜ ᱠᱤᱫᱤᱧᱟ, ᱤᱧᱟᱹᱜ ᱚᱯᱚᱢᱟᱱ ᱦᱩᱭᱱᱟ᱾ ᱚᱱᱟ ᱠᱷᱟᱹᱛᱤᱨ ᱛᱮ ᱩᱱᱤ ᱫᱚ ᱵᱷᱟᱨᱚᱛ ᱡᱚᱱᱚᱛᱟ ᱯᱟᱨᱴᱤ ᱥᱮᱱᱮ ᱥᱮᱱ ᱟᱠᱟᱱᱟ᱾ ᱟᱨ ᱱᱤᱛᱚᱜ ᱥᱟᱨᱟᱭᱠᱮᱞᱟ ᱵᱤᱫᱷᱟᱱ ᱥᱚᱵᱷᱟ ᱠᱷᱚᱱ ᱟᱡ ᱡᱤᱛᱠᱟᱹᱨ ᱜᱮ ᱢᱮᱱᱟᱭᱟ᱾ ᱟᱨ ᱱᱤᱛᱚᱜ ᱫᱚ ᱟᱡ ᱨᱮᱱ ᱠᱚᱲᱟ ᱱᱚᱰᱮ ᱜᱷᱟᱴᱥᱤᱞᱟ ᱵᱤᱫᱷᱟᱱ ᱥᱚᱵᱷᱟ ᱨᱮ ᱡᱤᱛᱠᱟᱹᱨᱤ ᱞᱟᱹᱜᱤᱫ ᱮ ᱠᱩᱨᱩᱢᱩᱴᱩ ᱟᱠᱟᱫᱼᱟ᱾ ᱱᱚᱣᱟ ᱠᱷᱚᱱ ᱞᱟᱦᱟ ᱡᱟᱦᱟᱸ ᱵᱤᱫᱷᱟᱱ ᱥᱚᱵᱷᱟ ᱪᱩᱱᱟᱣ ᱡᱟᱦᱟᱸ ᱦᱩᱭᱮᱱᱟ, ᱚᱱᱟ ᱨᱮᱦᱚᱸ ᱟᱡ ᱨᱮᱱ ᱠᱚᱲᱟ ᱵᱟᱵᱩᱞᱟᱞ ᱥᱚᱨᱮᱱ ᱚᱸᱰᱮ ᱠᱷᱚᱱ ᱴᱤᱠᱤᱴ ᱠᱚ ᱮᱢᱟᱫᱮ ᱛᱟᱦᱮᱱ ᱜᱮᱭᱟ, ᱢᱮᱱᱠᱷᱟᱱ ᱵᱟᱭ ᱡᱤᱛᱟᱹᱣ ᱞᱮᱱᱟ᱾ ᱛᱚ ᱱᱤᱭᱟᱹ ᱫᱷᱟᱣ ᱫᱚᱥᱟᱨ ᱫᱚᱢ ᱠᱟᱱᱟ ᱡᱮ ᱚᱸᱰᱮ ᱠᱷᱚᱱ ᱵᱟᱵᱩᱞᱟᱞ ᱥᱚᱨᱮᱱ ᱚᱸᱰᱮ ᱠᱷᱚᱱ ᱴᱤᱠᱤᱴ ᱮ ᱧᱟᱢᱟ᱾ ᱛᱚ ᱱᱤᱛᱚᱜ ᱱᱚᱝᱠᱟ ᱵᱩᱡᱷᱟᱹᱜ ᱠᱟᱱ ᱛᱟᱦᱮᱱᱟ ᱮᱛᱚᱦᱚᱵ ᱨᱮᱢᱟ ᱦᱟᱸᱜ ᱡᱮ ᱵᱟᱨᱭᱟ ᱯᱟᱨᱴᱤ ᱛᱟᱞᱟ ᱨᱮᱜᱮ ᱚᱸᱰᱮ ᱫᱚ ᱦᱟᱸᱜ ᱴᱟᱠᱠᱟᱨ ᱦᱩᱭᱩᱜᱼᱟ᱾ ᱡᱟᱦᱟᱸᱭ ᱫᱚ ᱨᱟᱢᱫᱟᱥ ᱥᱚᱨᱮᱱ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ, ᱨᱟᱢᱫᱟᱥ ᱥᱚᱨᱮᱱ ᱨᱮᱱ ᱠᱚᱲᱟ ᱥᱚᱢᱮᱥ ᱥᱚᱨᱮᱱ ᱟᱨ ᱪᱟᱹᱢᱯᱟᱹᱭ ᱥᱚᱨᱮᱱ ᱨᱮᱱ ᱠᱚᱲᱟ ᱵᱟᱵᱩᱞᱟᱞ ᱥᱚᱨᱮᱱ᱾ ᱢᱮᱱᱠᱷᱟᱱ ᱱᱤᱛᱚᱜ ᱛᱟᱞᱟᱨᱮ ᱢᱤᱫᱴᱮᱱ ᱟᱹᱰᱤ ᱢᱟᱨᱟᱝ ᱫᱷᱤᱨᱤ ᱪᱟᱯᱟᱫ ᱟᱠᱟᱫᱟ, ᱡᱟᱦᱟᱸᱭ ᱡᱚᱭᱨᱟᱢ ᱢᱟᱦᱟᱛᱚ᱾ ᱟᱨ ᱡᱚᱭᱨᱟᱢ ᱢᱟᱦᱟᱛᱚ ᱱᱚᱝᱠᱟᱱ ᱫᱷᱤᱨᱤ ᱪᱟᱯᱟᱫ ᱟᱠᱟᱫᱟ ᱡᱮ ᱵᱟᱱᱟᱨ ᱯᱟᱨᱴᱤ ᱨᱮᱱ ᱠᱚ ᱡᱚᱥ ᱟᱠᱟᱱᱟ ᱱᱤᱛᱚᱜ, ᱟᱨ ᱩᱱᱠᱩ ᱵᱷᱟᱵᱽᱱᱟ ᱠᱚ ᱫᱷᱩᱨᱟᱹᱣ ᱟᱠᱟᱱᱟ ᱡᱮ ᱱᱚᱣᱟ ᱡᱟᱦᱟᱸ ᱵᱚᱱ ᱡᱚᱥ ᱮᱱᱟ, ᱚᱱᱟ ᱪᱤᱠᱟᱹ ᱠᱟᱛᱮ ᱵᱚᱱ ᱴᱷᱤᱠᱟ, ᱥᱮ ᱟᱵᱚ ᱱᱚᱰᱮ ᱪᱤᱠᱟᱹ ᱠᱟᱛᱮ ᱵᱚᱱ ᱡᱤᱛᱠᱟᱹᱨᱚᱜᱼᱟ᱾ ᱟᱨ ᱚᱱᱟ ᱫᱚ ᱱᱚᱣᱟ ᱡᱮ ᱚᱸᱰᱮ ᱠᱷᱚᱱᱟᱜ ᱱᱚᱝᱠᱟ ᱠᱷᱚᱵᱚᱨ ᱟᱸᱡᱚᱢᱚᱜ ᱠᱟᱱᱟ ᱡᱮ ᱥᱩᱨᱭᱟ ᱦᱟᱸᱥᱫᱟ, ᱡᱟᱦᱟᱸᱭ ᱫᱚ ᱮᱱᱠᱟᱣᱩᱱᱴᱟᱨ ᱨᱮᱠᱚ ᱜᱚᱡ ᱠᱮᱫᱮᱭᱟ, ᱯᱩᱞᱤᱥ ᱮᱱᱠᱟᱣᱩᱱᱴᱟᱨ ᱨᱮ ᱜᱚᱡ ᱮᱱᱟ, ᱡᱟᱦᱟᱸ ᱫᱚ ᱯᱷᱟᱨᱡᱤ ᱮᱱᱠᱟᱣᱩᱱᱴᱟᱨ ᱠᱚ ᱢᱮᱛᱟᱜ ᱠᱟᱱᱟ, ᱩᱱᱤ ᱨᱮᱱ ᱵᱟᱹᱦᱩ, ᱩᱱᱤ ᱚᱸᱰᱮ ᱠᱷᱚᱱᱮ ᱛᱤᱸᱜᱩᱭ ᱞᱟᱹᱜᱤᱫ ᱱᱤᱛᱚᱜ ᱱᱚᱝᱠᱟ ᱠᱷᱚᱵᱚᱨ ᱟᱸᱡᱚᱢᱚᱜ ᱠᱟᱱᱟ᱾ ᱟᱨ ᱡᱩᱫᱤ ᱥᱩᱨᱭᱟ ᱦᱟᱸᱥᱫᱟ ᱨᱮᱱ ᱵᱟᱹᱦᱩ ᱡᱩᱫᱤ ᱚᱸᱰᱮ ᱠᱷᱚᱱᱮ ᱛᱤᱸᱜᱩ ᱠᱮᱫᱮᱭᱟ, ᱡᱟᱦᱟᱸ ᱫᱚ ᱜᱷᱟᱴᱥᱤᱞᱟ ᱵᱤᱫᱷᱟᱱ ᱥᱚᱵᱷᱟ ᱠᱷᱚᱱ, ᱛᱚ ᱱᱚᱰᱮ ᱵᱟᱱᱟᱨ ᱯᱟᱨᱴᱤ ᱞᱟᱹᱜᱤᱫ ᱜᱮ ᱟᱹᱰᱤ ᱜᱮ, ᱢᱟᱱᱮ, ᱟᱹᱰᱤ ᱜᱮ ᱠᱚᱥᱴᱚ ᱨᱮᱱᱟᱜ ᱠᱟᱛᱷᱟ ᱥᱮ ᱟᱹᱰᱤ ᱜᱮ ᱴᱟᱠᱠᱟᱨ ᱨᱮᱱᱟᱜ ᱠᱟᱛᱷᱟ ᱱᱚᱰᱮ ᱢᱤᱫᱴᱮᱱ ᱡᱟᱱᱟᱢᱚᱜᱼᱟ᱾ ᱯᱟᱹᱦᱤᱞ ᱢᱟ ᱦᱟᱸᱜ ᱵᱷᱟᱨᱚᱛ ᱡᱚᱱᱚᱛᱟ ᱯᱟᱨᱴᱤ ᱞᱟᱹᱜᱤᱫ, ᱵᱷᱟᱨᱚᱛ ᱡᱚᱱᱚᱛᱟ ᱯᱟᱨᱴᱤ ᱥᱩᱨᱭᱟ ᱦᱟᱸᱥᱫᱟ ᱨᱮᱱ ᱵᱟᱹᱦᱩ ᱞᱟᱹᱜᱤᱫ ᱛᱮ ᱟᱹᱰᱤᱜᱟᱱ ᱠᱚ ᱜᱷᱳᱥᱱᱟ ᱠᱮᱜᱼᱟ ᱡᱮ ᱩᱱᱤ ᱜᱚᱲᱚ ᱞᱮ ᱮᱢᱟᱭᱟ, ᱥᱮ ᱥᱩᱨᱭᱟ ᱦᱟᱸᱥᱫᱟ ᱡᱟᱦᱟᱸᱭ ᱜᱤᱫᱽᱨᱟᱹᱭ ᱯᱟᱲᱦᱟᱣᱮᱫ ᱠᱚ ᱛᱟᱦᱮᱱᱟ, ᱩᱱᱠᱩ ᱞᱟᱹᱜᱤᱫ ᱦᱚᱸ ᱟᱹᱰᱤᱜᱟᱱ ᱠᱚ ᱢᱮᱱ ᱠᱮᱜᱼᱟ ᱡᱮ ᱩᱱᱠᱩ ᱜᱚᱲᱚ ᱞᱮ ᱮᱢᱟ ᱠᱚᱣᱟ᱾ ᱟᱨ ᱟᱭᱢᱟ ᱫᱷᱟᱣ ᱥᱩᱨᱭᱟ ᱦᱟᱸᱥᱫᱟ ᱛᱟᱠᱚ ᱚᱲᱟᱜ ᱠᱚ ᱪᱟᱞᱟᱣ ᱮᱱᱟ ᱟᱨ ᱟᱡ ᱵᱟᱹᱦᱩ ᱥᱟᱞᱟᱜ, ᱟᱡ ᱨᱮᱱ ᱜᱚᱜᱚ ᱥᱟᱞᱟᱜ ᱠᱚ ᱧᱟᱯᱟᱢ ᱮᱱᱟ ᱡᱮ ᱟᱯᱮ ᱜᱚᱲᱚ ᱞᱮ ᱮᱢᱟ ᱯᱮᱭᱟ, ᱥᱟᱱᱟᱢ ᱥᱚᱢᱚᱭ ᱟᱯᱮ ᱜᱚᱲᱚ ᱞᱮ ᱮᱢᱟ ᱯᱮᱭᱟ᱾ ᱢᱮᱱᱠᱷᱟᱱ ᱱᱤᱛᱚᱜ ᱡᱚᱠᱷᱚᱱ ᱥᱩᱨᱭᱟ ᱦᱟᱸᱥᱫᱟ ᱨᱮᱱ ᱵᱟᱹᱦᱩ ᱚᱸᱰᱮ ᱠᱷᱚᱱ ᱡᱚᱠᱷᱚᱱ ᱦᱟᱸᱜ ᱠᱚ ᱛᱤᱸᱜᱩᱭᱮᱫᱮ ᱠᱟᱱᱟ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱥᱮᱫ ᱠᱷᱚᱱ, ᱴᱟᱭᱜᱟᱨ ᱡᱟᱭᱨᱟᱢ ᱢᱟᱦᱟᱛᱚ ᱥᱮᱫ ᱠᱷᱚᱱ᱾ ᱛᱚ ᱱᱤᱛᱚᱜ ᱦᱩᱫᱤᱥ ᱨᱮᱱᱟᱜ ᱠᱟᱛᱷᱟ ᱫᱚ ᱱᱚᱣᱟ ᱜᱮ, ᱵᱷᱟᱨᱚᱛ ᱡᱚᱱᱚᱛᱟ ᱯᱟᱨᱴᱤ ᱞᱟᱹᱜᱤᱫ ᱟᱹᱰᱤ ᱢᱟᱨᱟᱝ ᱠᱟᱛᱷᱟ ᱫᱚ ᱱᱚᱣᱟ ᱜᱮ ᱡᱮ ᱩᱱᱠᱩ ᱪᱮᱫ ᱠᱚ ᱪᱤᱠᱟᱹᱭᱟ᱾ ᱩᱱᱤ ᱥᱩᱨᱭᱟ ᱦᱟᱸᱥᱫᱟ ᱨᱮᱱ ᱵᱟᱹᱦᱩ ᱠᱚ ᱥᱟᱯᱳᱨᱴ ᱟᱭᱟ ᱥᱮ ᱩᱱᱤ ᱵᱤᱨᱩᱫᱽ ᱨᱮ ᱟᱠᱚ ᱠᱚ ᱯᱨᱚᱪᱟᱨ ᱜᱮᱭᱟ, ᱪᱮᱫ ᱠᱚ ᱪᱤᱠᱟᱹᱭᱟ? ᱚᱱᱟᱛᱮ ᱱᱤᱛᱚᱜ ᱩᱱᱠᱩ ᱟᱹᱰᱤ ᱛᱟᱞᱟ ᱛᱟᱞᱟ ᱨᱮᱠᱚ ᱯᱷᱟᱸᱥᱟᱣ ᱟᱠᱟᱱᱟ ᱡᱮ ᱟᱞᱮ ᱪᱮᱫ ᱞᱮ ᱪᱤᱠᱟᱹᱭᱟ᱾ ᱥᱩᱨᱭᱟ ᱦᱟᱸᱥᱫᱟ ᱨᱮᱱ ᱵᱟᱹᱦᱩ ᱟᱞᱮ ᱜᱚᱲᱚ ᱮᱢᱟᱭ ᱞᱟᱹᱜᱤᱫ ᱞᱮ ᱢᱮᱱ ᱟᱠᱟᱜᱼᱟ, ᱟᱨ ᱩᱱᱤ ᱡᱩᱫᱤ ᱚᱸᱰᱮ ᱠᱷᱚᱱ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟᱭ ᱛᱤᱸᱜᱩᱭᱮᱫᱮ ᱠᱟᱱᱟ, ᱛᱚᱵᱮ ᱠᱷᱟᱱ ᱪᱮᱫ ᱦᱩᱭᱩᱜᱼᱟ? ᱟᱞᱮ ᱩᱱᱤ ᱞᱮ ᱜᱚᱲᱚᱣᱟᱭᱟ ᱥᱮ ᱪᱮᱫ ᱞᱮ ᱪᱤᱠᱟᱹᱭᱟ? ᱡᱩᱫᱤ ᱞᱮ ᱜᱚᱲᱚᱣᱟᱭ ᱠᱷᱟᱱ ᱢᱟ ᱱᱚᱛᱮ ᱦᱟᱸᱜ ᱵᱟᱵᱩᱞᱟᱞ ᱥᱚᱨᱮᱱᱮ ᱟᱹᱲᱤᱥᱚᱜ ᱠᱟᱱᱟ, ᱟᱨ ᱡᱩᱫᱤ ᱵᱟᱞᱮ ᱜᱚᱲᱚᱣᱟᱭᱟ ᱛᱚᱵᱮ ᱦᱟᱸᱜ ᱟᱞᱮ ᱡᱟᱦᱟᱸ ᱠᱟᱛᱷᱟ ᱞᱮ ᱢᱮᱱ ᱞᱮᱜᱼᱟ ᱚᱱᱟ ᱠᱚ ᱦᱟᱸᱜ ᱮᱲᱮᱜ ᱛᱟᱞᱮᱭᱟ᱾ ᱚᱱᱠᱟᱜᱮ ᱡᱷᱟᱲᱠᱷᱚᱸᱰ ᱢᱩᱠᱛᱤ ᱢᱳᱨᱪᱟ ᱠᱟᱱᱟ ᱠᱚ᱾ ᱡᱷᱟᱲᱠᱷᱚᱸᱰ ᱢᱩᱠᱛᱤ ᱢᱳᱨᱪᱟ ᱦᱚᱸ ᱟᱹᱰᱤ ᱜᱮ ᱦᱩᱫᱤᱥ ᱨᱮᱠᱚ ᱯᱟᱲᱟᱣ ᱟᱠᱟᱱᱟ, ᱟᱹᱰᱤ ᱜᱮ ᱦᱩᱫᱤᱥ ᱨᱮᱠᱚ ᱧᱩᱨᱩ ᱟᱠᱟᱱᱟ, ᱱᱚᱝᱠᱟ ᱠᱚ ᱧᱩᱨᱩ ᱟᱠᱟᱱᱟ᱾ ᱪᱮᱫᱟᱜ ᱥᱮ ᱥᱩᱨᱭᱟ ᱦᱟᱸᱥᱫᱟ ᱵᱟᱵᱚᱫ ᱜᱚᱴᱟ ᱜᱮ ᱟᱱᱫᱳᱞᱚᱱ ᱦᱩᱭ ᱟᱠᱟᱱᱟ, ᱜᱚᱴᱟ ᱡᱷᱟᱲᱠᱷᱚᱸᱰ ᱯᱚᱱᱚᱛ ᱨᱮᱜᱮ ᱟᱱᱫᱳᱞᱚᱱ ᱦᱩᱭ ᱟᱠᱟᱱᱟ ᱡᱮ ᱥᱩᱨᱭᱟ ᱦᱟᱸᱥᱫᱟ ᱫᱚ ᱱᱮᱭᱟᱭᱮ ᱧᱟᱢ ᱢᱟ, ᱩᱱᱤ ᱫᱚ ᱡᱟᱦᱟᱸ ᱦᱚᱠ ᱠᱟᱱᱟ ᱚᱱᱟᱭ ᱧᱟᱢ ᱢᱟ, ᱩᱱᱤ ᱡᱟᱦᱟᱸ ᱠᱚ ᱜᱚᱡ ᱟᱠᱟᱫᱮᱭᱟ ᱚᱱᱟ ᱨᱮᱱᱟᱜ ᱥᱟᱹᱡᱟᱹᱭ ᱡᱟᱦᱟᱸᱭ ᱠᱚ ᱜᱚᱡ ᱠᱮᱫᱮᱭᱟ ᱩᱱᱠᱩ ᱠᱚ ᱧᱟᱢ ᱢᱟ, ᱟᱨ ᱚᱱᱟ ᱥᱟᱶᱛᱮ ᱥᱩᱨᱭᱟ ᱦᱟᱸᱥᱫᱟ ᱡᱟᱦᱟᱸᱭ ᱜᱤᱫᱽᱨᱟᱹ ᱠᱚᱭ ᱯᱟᱲᱦᱟᱣᱮᱫ ᱠᱚ ᱛᱟᱦᱮᱱᱟ ᱩᱱᱠᱩ ᱦᱚᱸ ᱜᱚᱲᱚ ᱠᱚ ᱧᱟᱢ ᱢᱟ, ᱩᱱᱠᱩ ᱦᱚᱸ ᱡᱮᱢᱚᱱ ᱥᱚᱨᱠᱟᱨ ᱥᱮᱫ ᱠᱷᱚᱱ ᱯᱟᱲᱦᱟᱣ ᱦᱩᱭᱩᱜ ᱛᱟᱠᱚ ᱢᱟ ᱥᱮ ᱡᱟᱦᱟᱸ ᱥᱮᱫ ᱠᱷᱚᱱ ᱜᱮ ᱩᱱᱠᱩ ᱜᱚᱲᱚ ᱠᱚ ᱧᱟᱢ ᱢᱟ᱾ ᱛᱚ ᱚᱱᱟ ᱞᱟᱹᱜᱤᱫ ᱛᱮ ᱟᱹᱫᱤᱵᱟᱹᱥᱤ ᱡᱟᱦᱟᱸᱭ ᱠᱟᱱᱟ ᱠᱚ, ᱟᱹᱫᱤᱵᱟᱹᱥᱤ ᱢᱟ ᱦᱟᱸᱜ ᱢᱤᱫ ᱥᱚᱢᱚᱭ ᱢᱟ ᱮᱠᱫᱚᱢ ᱥᱩᱨᱭᱟ ᱦᱟᱸᱥᱫᱟ ᱞᱟᱹᱜᱤᱫ ᱛᱮᱠᱚ ᱛᱤᱸᱜᱩ ᱠᱮᱴᱮᱡ ᱞᱮᱱᱟ ᱠᱚ, ᱩᱱᱤ ᱨᱮᱱ ᱟᱡ ᱵᱟᱹᱦᱩ ᱟᱨ ᱟᱡ ᱜᱚᱜᱚ ᱥᱟᱶ ᱛᱮᱠᱚ ᱢᱟᱱᱮ ᱰᱮᱜᱽ ᱰᱮᱜᱽ ᱠᱚ ᱛᱟᱲᱟᱢ ᱞᱮᱜᱼᱟ ᱠᱚ᱾ ᱛᱚ ᱱᱤᱛᱚᱜ ᱱᱚᱝᱠᱟ ᱦᱚᱸ ᱦᱩᱭ ᱫᱟᱲᱮᱭᱟᱜᱼᱟ ᱡᱮ ᱟᱹᱫᱤᱵᱟᱹᱥᱤ ᱠᱚ ᱦᱩᱫᱤᱥᱟᱠᱚ ᱢᱤᱫ ᱵᱟᱨ, ᱡᱟᱦᱟᱸᱭ ᱠᱚ ᱢᱤᱫ ᱵᱟᱨ ᱫᱚ ᱪᱮᱫ, ᱟᱹᱰᱤᱜᱟᱱ ᱟᱹᱫᱤᱵᱟᱹᱥᱤ ᱱᱚᱣᱟ ᱦᱚᱸᱠᱚ ᱦᱩᱫᱤᱥᱟ, ᱟᱹᱰᱤᱜᱟᱱ ᱦᱚᱲ ᱱᱚᱣᱟ ᱠᱚ ᱦᱩᱫᱤᱥ ᱛᱟᱵᱚᱱᱟ ᱡᱮ ᱥᱩᱨᱭᱟ ᱦᱟᱸᱥᱫᱟ ᱨᱮᱱ ᱵᱟᱹᱦᱩ ᱫᱚ ᱥᱟᱯᱳᱨᱴ ᱞᱟᱹᱠᱛᱤ ᱠᱟᱱᱟ, ᱪᱮᱫᱟᱜ ᱥᱮ ᱩᱱᱤ ᱫᱚᱠᱚ ᱜᱚᱡ ᱟᱠᱟᱫᱮᱭᱟ, ᱟᱨ ᱩᱱᱤ ᱡᱩᱫᱤ ᱵᱟᱵᱚᱱ ᱥᱟᱯᱳᱨᱴᱮᱭᱟ ᱛᱚᱵᱮ ᱚᱠᱟ ᱞᱮᱠᱟ ᱦᱩᱭᱩᱜᱼᱟ? ᱛᱚ ᱱᱚᱝᱠᱟ ᱨᱮ ᱱᱤᱛᱚᱜ ᱡᱷᱟᱲᱠᱷᱚᱸᱰ ᱢᱩᱠᱛᱤ ᱢᱳᱨᱪᱟᱣᱟᱜ ᱪᱤᱱᱛᱟᱹ ᱱᱚᱣᱟ ᱵᱟᱲᱦᱟᱣ ᱟᱠᱟᱱᱟ, ᱩᱱᱠᱩᱣᱟᱜ ᱵᱷᱟᱵᱽᱱᱟ ᱱᱚᱣᱟ ᱵᱟᱹᱲᱛᱤ ᱟᱠᱟᱱᱟ ᱡᱮ ᱯᱟᱞᱮ ᱟᱹᱫᱤᱵᱟᱹᱥᱤ ᱡᱩᱫᱤ ᱱᱚᱣᱟ ᱠᱚ ᱦᱩᱫᱤᱥ ᱠᱮᱜᱼᱟ ᱡᱮ ᱥᱩᱨᱭᱟ ᱦᱟᱸᱥᱫᱟ ᱨᱮᱱ ᱵᱟᱹᱦᱩ ᱥᱟᱯᱳᱨᱴ ᱞᱟᱹᱠᱛᱤ ᱠᱟᱱᱟ, ᱛᱚᱵᱮ ᱠᱷᱟᱱ ᱯᱟᱨᱴᱤ ᱵᱟᱠᱚ ᱧᱮᱞᱟ, ᱟᱨ ᱯᱟᱨᱴᱤ ᱵᱟᱠᱚ ᱧᱮᱞ ᱠᱷᱟᱱ ᱩᱱᱠᱩ ᱥᱩᱨᱭᱟ ᱦᱟᱸᱥᱫᱟ ᱨᱮᱱ ᱵᱟᱹᱦᱩ ᱥᱮᱫ ᱠᱚ ᱵᱷᱳᱴᱟ, ᱟᱨ ᱥᱩᱨᱭᱟ ᱦᱟᱸᱥᱫᱟ ᱨᱮᱱ ᱵᱟᱹᱦᱩ ᱥᱮᱫ ᱡᱩᱫᱤ ᱠᱚ ᱵᱷᱳᱴ ᱠᱮᱜᱼᱟ, ᱛᱚᱵᱮ ᱠᱷᱟᱱ ᱫᱚ ᱡᱷᱟᱲᱠᱷᱚᱸᱰ ᱢᱩᱠᱛᱤ ᱢᱳᱨᱪᱟᱣᱟᱜ ᱡᱟᱦᱟᱸ ᱯᱚᱠᱮᱴ ᱵᱷᱳᱴ ᱠᱟᱱᱟ, ᱡᱟᱦᱟᱸ ᱫᱚ ᱟᱹᱫᱤᱵᱟᱹᱥᱤ ᱵᱷᱳᱴ, ᱚᱱᱟ ᱦᱟᱹᱴᱤᱧᱚᱜ ᱛᱟᱭᱟ᱾ ᱟᱨ ᱚᱱᱟ ᱦᱟᱹᱴᱤᱧ ᱞᱮᱱᱠᱷᱟᱱ ᱪᱮᱫ ᱪᱤᱠᱟᱹᱜᱼᱟ, ᱪᱮᱫ ᱵᱟᱝ ᱪᱤᱠᱟᱹᱜᱼᱟ, ᱚᱱᱟ ᱫᱚ ᱟᱯᱮ ᱯᱮ ᱵᱟᱲᱟᱭ ᱫᱟᱲᱮᱭᱟᱜ ᱠᱟᱱ ᱛᱟᱵᱚᱱᱟ᱾ ᱟᱨ ᱚᱱᱟ ᱥᱟᱶᱛᱮ ᱱᱚᱛᱮ ᱡᱟᱦᱟᱸᱭ ᱵᱟᱵᱩᱞᱟᱞ ᱥᱚᱨᱮᱱ, ᱡᱟᱦᱟᱸᱭ ᱫᱚ ᱵᱷᱟᱨᱚᱛ ᱡᱚᱱᱚᱛᱟ ᱯᱟᱨᱴᱤ, ᱩᱱᱤᱭᱟᱜ ᱦᱚᱸ ᱪᱮᱫ ᱪᱤᱠᱟᱹᱜᱼᱟ ᱵᱟᱝ ᱪᱤᱠᱟᱹᱜᱼᱟ, ᱚᱱᱟ ᱯᱮ ᱵᱟᱰᱟᱭ ᱫᱟᱲᱮᱭᱟᱜ ᱠᱟᱱ ᱛᱟᱵᱚᱱᱟ᱾ ᱛᱚ ᱱᱚᱜᱼᱚ ᱱᱚᱝᱠᱟ ᱟᱹᱰᱤ ᱜᱮ ᱢᱟᱱᱮ ᱦᱩᱫᱤᱥ ᱨᱮ ᱧᱩᱨᱩ ᱟᱠᱟᱫ ᱠᱚᱣᱟ ᱡᱷᱟᱲᱠᱷᱚᱸᱰ ᱞᱳᱠᱛᱟᱱᱛᱨᱤᱠ ᱠᱨᱟᱱᱛᱤᱠᱟᱨᱤ ᱢᱳᱨᱪᱟ ᱥᱮ ᱴᱟᱭᱜᱟᱨ ᱡᱚᱭᱨᱟᱢ ᱢᱟᱦᱟᱛᱚ, ᱱᱩᱠᱩ ᱵᱟᱱᱟᱨ ᱯᱟᱨᱴᱤ ᱜᱮ ᱦᱩᱫᱤᱥ ᱨᱮ ᱧᱩᱨᱩ ᱟᱠᱟᱫ ᱠᱚᱣᱟ ᱡᱮ ᱱᱤᱛ ᱡᱩᱫᱤ ᱥᱩᱨᱭᱟ ᱦᱟᱸᱥᱫᱟ ᱨᱮᱱ ᱵᱟᱹᱦᱩ ᱡᱩᱫᱤ ᱚᱸᱰᱮ ᱠᱷᱚᱱᱮ ᱛᱤᱸᱜᱩᱭᱮᱭᱟ ᱜᱷᱟᱴᱥᱤᱞᱟ ᱵᱤᱫᱷᱟᱱ ᱥᱚᱵᱷᱟ ᱠᱷᱚᱱ, ᱛᱚᱵᱮ ᱵᱟᱱᱟᱨ ᱯᱟᱨᱴᱤ ᱜᱮᱠᱚ ᱛᱷᱟᱨ ᱛᱷᱟᱨᱟᱜᱼᱟ᱾ ᱱᱤᱛᱚᱜ ᱵᱷᱟᱨᱚᱛ ᱡᱚᱱᱚᱛᱟ ᱯᱟᱨᱴᱤ ᱦᱚᱸ ᱪᱮᱫ ᱠᱚ ᱪᱤᱠᱟᱹᱭᱟ ᱵᱟᱠᱚ ᱵᱩᱡᱷᱟᱹᱣ ᱫᱟᱲᱮᱭᱟᱜᱼᱟ, ᱡᱮ ᱥᱟᱯᱳᱨᱴ ᱟᱭᱟᱞᱮ ᱩᱱᱤ ᱨᱮᱱ ᱵᱟᱹᱦᱩ ᱥᱮ ᱵᱟᱞᱮ ᱥᱟᱯᱳᱨᱴ ᱟᱭᱟ᱾ ᱟᱨ ᱱᱚᱛᱮ ᱱᱩᱭ ᱡᱟᱦᱟᱸᱭ ᱥᱚᱢᱮᱥ ᱥᱚᱨᱮᱱ ᱠᱟᱱᱟᱭ, ᱡᱟᱦᱟᱸᱭ ᱫᱚ ᱡᱮᱮᱢᱮᱢ ᱯᱟᱨᱴᱤ ᱨᱮᱱ, ᱩᱱᱤ ᱦᱚᱸᱭ ᱟᱠᱵᱟᱠᱟᱜᱼᱟ ᱥᱮ ᱡᱮᱮᱢᱮᱢ ᱯᱟᱨᱴᱤ ᱦᱚᱸᱠᱚ ᱟᱠᱵᱟᱠᱟᱜᱼᱟ, ᱦᱮᱢᱚᱱᱛ ᱥᱚᱨᱮᱱ ᱦᱚᱸᱭ ᱟᱠᱵᱟᱠᱟᱜᱼᱟ ᱡᱮ ᱯᱟᱞᱮ ᱟᱹᱫᱤᱵᱟᱹᱥᱤ ᱡᱩᱫᱤ ᱚᱱᱛᱮ ᱡᱩᱫᱤ ᱠᱚ ᱰᱟᱦᱨᱟᱣ ᱮᱱᱟ ᱥᱩᱨᱭᱟ ᱦᱟᱸᱥᱫᱟ ᱨᱮᱱ ᱵᱟᱹᱦᱩ ᱥᱮᱫ, ᱛᱚᱵᱮ ᱠᱷᱟᱱ ᱫᱚ ᱱᱚᱰᱮ ᱠᱷᱚᱱ ᱵᱟᱹᱧ ᱡᱤᱛᱠᱟᱹᱨ ᱫᱟᱲᱮᱭᱟᱜᱼᱟ᱾ ᱛᱚ ᱱᱚᱣᱟ ᱜᱮ ᱟᱯᱰᱮᱴ ᱛᱟᱦᱮᱸ ᱠᱟᱱᱟ, ᱱᱚᱣᱟ ᱜᱮ ᱠᱟᱛᱷᱟ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱣᱟ ᱵᱟᱵᱚᱫ ᱛᱮ ᱟᱯᱮᱭᱟᱜ ᱪᱮᱫ ᱵᱤᱪᱟᱹᱨ ᱢᱮᱱᱟᱜᱼᱟ, ᱪᱮᱫ ᱦᱩᱫᱤᱥ ᱢᱮᱱᱟᱜᱼᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ᱾ ᱴᱷᱤᱠ ᱜᱮᱭᱟ, ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮᱭᱟ᱾ ᱟᱨᱦᱚᱸ ᱮᱴᱟᱜᱟᱜ ᱵᱷᱤᱰᱤᱭᱳ ᱟᱛᱮ ᱟᱯᱮ ᱥᱟᱢᱟᱝ ᱨᱮᱧ ᱥᱚᱫᱚᱨᱚᱜ ᱛᱟᱵᱚᱱᱟ᱾ ᱟᱨᱦᱚᱸ ᱥᱚᱢᱟᱡᱽ ᱨᱮᱱᱟᱜ ᱟᱹᱰᱤᱜᱟᱱ ᱠᱟᱛᱷᱟ ᱟᱨ ᱱᱚᱣᱟ ᱨᱟᱡᱽᱱᱤᱛᱤ ᱨᱮᱱᱟᱜ ᱟᱹᱰᱤᱜᱟᱱ ᱠᱟᱛᱷᱟ ᱠᱚᱧ ᱟᱹᱜᱩᱭ ᱛᱟᱵᱚᱱᱟ᱾ ᱛᱚ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ᱾